ᱜᱟᱛᱮ ᱠᱚ, ᱥᱟᱱᱟᱢ ᱠᱚᱜᱮ ᱡᱚᱦᱟᱨ᱾ ᱥᱟᱹᱜᱩᱱ ᱫᱟᱨᱟᱢ ᱢᱤᱫᱴᱟᱝ ᱱᱟᱣᱟ ᱵᱷᱤᱰᱤᱭᱳ ᱨᱮ᱾ ᱛᱚ ᱛᱮᱦᱮᱧ ᱫᱚ ᱪᱮᱫ ᱦᱚᱸ ᱠᱟᱹᱢᱤ ᱵᱟᱹᱱᱩᱜᱼᱟ, ᱢᱮᱥ ᱨᱮᱜᱮ ᱢᱮᱱᱟᱜ ᱞᱤᱧᱟ ᱵᱟᱱᱟ ᱦᱚᱲ᱾ ᱤᱧ ᱟᱨ ᱩᱱᱤ ᱫᱚ ᱪᱷᱩᱴᱤ ᱛᱮᱫᱚ ᱚᱲᱟᱜ ᱪᱟᱞᱟᱣ ᱠᱟᱱᱟ᱾ ᱟᱨ ᱱᱤᱛᱚᱜ ᱫᱟᱠᱟ ᱵᱟᱲᱟᱭ ᱫᱟᱞᱤᱧ, ᱟᱨ ᱚᱱᱮ ᱚᱱᱛᱮ ᱨᱮ ᱫᱟᱠᱟ ᱵᱟᱲᱟᱭ ᱫᱟᱭ, ᱩᱭ ᱛᱚᱨᱟ ᱫᱟᱠᱟ ᱟᱹᱬᱤᱡ ᱫᱟᱭ᱾ ᱱᱚᱜᱼᱚᱭ ᱪᱤᱠᱟᱹᱭᱮᱫᱟ? ᱦᱟᱯᱮ, ᱦᱟᱯᱮ, ᱟᱞᱩᱭ ᱩᱰᱩᱠ ᱮᱫᱟ ᱡᱟᱹᱱᱤᱡ ᱠᱷᱟᱱ ᱫᱚ᱾ ᱪᱮᱫ ᱮᱢ ᱪᱤᱠᱟᱹᱭᱮᱫᱟ? ᱟᱞᱩ? ᱱᱚᱜᱼᱚᱭ ᱚᱰᱚᱠ ᱮᱫᱟᱭ ᱟᱞᱩ᱾ ᱪᱮᱫ ᱞᱟᱝ ᱩᱛᱩᱭᱟ ᱛᱮᱦᱮᱧ ᱫᱚ? ᱪᱮᱫ ᱮᱢ ᱩᱛᱩᱭᱮᱫᱟ? ᱪᱮᱫ ᱮᱢ ᱩᱛᱩᱭᱮᱫ ᱛᱟᱞᱟᱝᱟ? ᱛᱚ ᱟᱲᱟᱜ ᱛᱤᱠᱤ ᱫᱚ ᱵᱟᱹᱱᱩᱜᱼᱟ ᱛᱚ, ᱟᱲᱟᱜ ᱢᱟ᱾ ᱚᱱᱟ ᱤᱭᱟᱹ ᱫᱮᱵᱽᱫᱟᱨᱩ ᱥᱮ ᱪᱮᱫ ᱠᱚ ᱢᱮᱛᱟᱜᱼᱟ, ᱚᱱᱟ ᱢᱮᱱᱟᱜᱼᱟ, ᱚᱱᱟ ᱞᱟᱝ ᱜᱚᱫ ᱟᱹᱜᱩᱭᱟ᱾ ᱛᱚ ᱛᱮᱦᱮᱧ ᱫᱚ ᱵᱤᱞᱤ ᱞᱤᱧ ᱩᱛᱩᱭ ᱞᱟᱹᱜᱤᱫ ᱞᱤᱧ᱾ ᱟᱨ ᱦᱚᱞᱟ ᱠᱷᱚᱱᱮ ᱞᱟᱹᱭᱫᱟ, "ᱵᱤᱞᱤ ᱡᱚᱢ, ᱵᱤᱞᱤ ᱡᱚᱢ", ᱦᱚᱞᱟ ᱵᱟᱹᱧ ᱟᱹᱜᱩ ᱞᱮᱫ ᱦᱚᱛᱮᱡ ᱛᱮ ᱫᱚᱢᱮ ᱮᱜᱮᱨ ᱠᱤᱫᱤᱧᱟᱭ, "ᱤᱧ ᱫᱚ ᱵᱤᱞᱤ ᱵᱟᱢ ᱟᱹᱜᱩ ᱞᱮᱫᱟ?" ᱢᱟᱱᱮ ᱤᱧ ᱫᱚ ᱯᱨᱚᱪᱩᱨ ᱮ ᱠᱷᱟᱴᱟᱣᱤᱧ ᱠᱟᱱᱟ ᱟᱨᱠᱤ᱾ ᱢᱟᱱᱮ ᱢᱟ, ᱢᱟ, ᱢᱮᱱ ᱢᱮ ᱢᱟ᱾ ᱢᱮᱫᱦᱟ ᱧᱮᱞ ᱛᱟᱭ ᱯᱮ, ᱪᱮᱫ ᱞᱮᱠᱟ ᱚᱵᱚᱥᱛᱟ ᱦᱩᱭᱩᱜ ᱛᱟᱭᱟ᱾ ᱛᱚ ᱡᱟᱠ ᱜᱮ, ᱠᱟᱹᱢᱤ ᱵᱟᱲᱟ ᱞᱮᱜᱮ ᱞᱤᱧ᱾ ᱟᱨ ᱤᱧ ᱮ ᱢᱮᱛᱟᱹᱧᱟ, "ᱟᱢ ᱫᱚ ᱠᱟᱹᱢᱤ ᱵᱟᱫ ᱠᱟᱛᱮ ᱠᱷᱟᱹᱞᱤ ᱵᱷᱤᱰᱤᱭᱳ ᱠᱚᱜᱮᱢ ᱵᱮᱱᱟᱣ ᱮᱫᱟ, ᱠᱷᱟᱹᱞᱤ ᱵᱷᱤᱰᱤᱭᱳ ᱠᱚᱜᱮᱢ ᱵᱮᱱᱟᱣ ᱮᱫᱟ", ᱠᱷᱟᱹᱞᱤ ᱚᱱᱠᱟᱧᱟᱭ᱾ ᱢᱟᱱᱮ ᱤᱧ ᱫᱚ ᱠᱟᱹᱢᱤ ᱨᱮᱦᱚᱸ ᱤᱧᱟᱹᱜ ᱠᱟᱹᱢᱤ ᱫᱚ ᱠᱷᱩᱵ ᱮᱠᱴᱟ ᱫᱚ ᱵᱟᱝ ᱧᱮᱧᱟᱢᱚᱜᱼᱟ᱾ ᱠᱟᱛᱷᱟ ᱫᱚ ᱦᱩᱭᱩᱜ ᱠᱟᱱᱟ ᱚᱱᱟ, ᱚᱠᱚᱭ ᱦᱚᱸ ᱵᱟᱹᱠᱤᱱ ᱧᱮᱞ ᱛᱤᱧ ᱜᱮᱭᱟ᱾ ᱵᱟᱢ ᱠᱟᱹᱢᱤ ᱞᱮᱠᱷᱟᱱ ᱫᱚ ᱧᱮᱞᱚᱜᱼᱟ ᱪᱤᱠᱟᱹᱛᱮ? ᱥᱮᱬᱟ ᱠᱟᱹᱫᱟᱹᱧ ᱥᱮ᱾ ᱚᱠᱟ ᱥᱮᱫ ᱩᱰᱩᱠᱚᱜ ᱠᱟᱱᱟ? ᱥᱮᱬᱟ ᱟᱠᱟᱫ ᱫᱚ᱾ ᱛᱟᱦᱮᱸ ᱦᱚᱪᱚᱜ ᱢᱮ, ᱡᱟᱦᱟᱸ ᱞᱮᱠᱟ ᱤᱭᱟᱹᱜ ᱠᱟᱱᱟ, ᱫᱟᱜ ᱦᱚᱭᱛᱳ ᱰᱷᱮᱨᱮᱢ ᱪᱚᱸᱫᱟ ᱟᱠᱟᱫᱟ᱾ ᱡᱟᱦᱟᱸ ᱞᱮᱠᱟ ᱤᱭᱟᱹᱜ ᱠᱟᱱᱟ, ᱛᱟᱦᱮᱸ ᱦᱚᱪᱚᱜ ᱢᱮ, ᱫᱚᱦᱚ ᱠᱟᱜ ᱢᱮ, ᱵᱩᱡᱽ? ᱪᱟᱵᱟᱭᱮᱱᱟ᱾ ᱡᱟᱶᱟᱭ ᱞᱮ ᱯᱟᱸᱡᱟᱭᱮᱫ ᱠᱚᱣᱟ, ᱚᱱᱠᱟ ᱞᱮ ᱠᱟᱹᱢᱤ ᱵᱟᱲᱟᱭᱟ ᱟᱨᱠᱤ᱾ ᱡᱟᱦᱟᱸ ᱛᱤᱥ, ᱢᱟᱱᱮ, ᱡᱟᱠ ᱜᱮ, ᱠᱩᱢᱟᱹᱝ ᱦᱳᱠ, ᱛᱮᱭᱟᱝ ᱦᱳᱠ, ᱡᱟᱶᱟᱭ ᱜᱚᱢᱠᱮ ᱦᱳᱠ, ᱡᱟᱦᱟᱸᱭ ᱜᱮ, ᱟᱹᱰᱤ, ᱢᱟᱱᱮ, ᱠᱚᱯᱟᱞ ᱨᱮᱫᱚ ᱫᱩᱠᱠᱷᱚ ᱫᱚ ᱢᱮᱱᱟᱜ ᱛᱟᱭᱟ᱾ ᱵᱮᱪᱟᱨᱟ᱾ ᱥᱚᱨᱤ, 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 ᱥᱚᱨᱤ᱾ ᱚᱱᱟ ᱫᱟᱜ ᱛᱮ ᱫᱩᱞ ᱜᱤᱰᱤ ᱠᱟᱜ ᱢᱮ ᱟᱨ ᱚᱱᱠᱟ ᱠᱟᱛᱮ ᱜᱮ ᱴᱮᱸᱰᱟᱨ ᱠᱟᱜ ᱢᱮ, ᱦᱮᱸ? ᱮᱸᱰᱮᱠᱷᱟᱱ ᱫᱚ ᱫᱟᱜ ᱡᱷᱟᱨᱟᱜᱼᱟ᱾ ᱟᱢ ᱫᱚ ᱧᱩᱭ ᱢᱮ᱾ ᱩᱵ ᱦᱟᱨᱟᱜ ᱛᱟᱢᱟ, ᱧᱩᱭ ᱢᱮ᱾ ᱠᱟᱹᱴᱤᱡ ᱨᱮ ᱩᱱᱠᱩ ᱢᱟ ᱛᱟᱠᱚ ᱫᱚᱢᱮ ᱠᱚ ᱤᱭᱟᱹ ᱟᱹᱱᱤᱡ ᱠᱟᱱ ᱛᱟᱦᱮᱸᱫ ᱡᱮ, ᱫᱟᱜ ᱧᱩ ᱞᱮᱠᱷᱟᱱ ᱩᱵ ᱦᱟᱨᱟᱜ, ᱩᱵ ᱦᱟᱨᱟᱜ᱾ ᱤᱧ ᱫᱚ ᱯᱨᱚᱪᱩᱨ ᱫᱟᱜ ᱤᱧ ᱧᱩ ᱠᱟᱫᱟ, ᱢᱮᱱᱠᱷᱟᱱ ᱱᱤᱛᱚᱜ ᱩᱵ ᱨᱮᱱᱟᱜ ᱚᱵᱚᱥᱛᱷᱟ ᱠᱷᱩᱵᱮᱭ ᱵᱟᱡᱮ᱾ ᱢᱟᱱᱮ ᱩᱵ ᱫᱚ ᱦᱟᱨᱟ ᱫᱚ ᱵᱟᱝ ᱦᱟᱨᱟ ᱟᱠᱟᱱ ᱛᱤᱧ ᱜᱮᱭᱟ, ᱟᱨ ᱱᱤᱛᱚᱜ ᱩᱵ ᱮᱛᱚ ᱡᱷᱚᱨᱟᱜ ᱠᱟᱱᱟ ᱥᱮ, ᱪᱮᱫ ᱤᱧ ᱞᱟᱹᱭᱟ, ᱮᱠᱫᱚᱢ ᱥᱤᱢᱟᱹᱱᱟᱨ ᱵᱟᱭᱨᱮ᱾ ᱯᱩᱨᱟᱹ ᱠᱚᱴᱟ ᱫᱤᱱ ᱯᱚᱨᱮᱧ ᱠᱟᱴᱤᱝ ᱪᱟᱵᱟᱭᱟ᱾ ᱟᱨᱮ ᱵᱟᱲᱟᱭᱟᱢ ᱛᱚ, ᱤᱧ ᱵᱟᱲᱟᱭᱟ ᱥᱮ ᱵᱟᱢ ᱵᱟᱲᱟᱭᱟ? ᱨᱮᱡᱟᱞᱴ ᱨᱮᱱᱟᱜ ᱪᱮᱫ ᱠᱟᱱᱟ? ᱚᱱᱟ ᱜᱤᱫᱽᱨᱟᱹ ᱫᱚ ᱵᱟᱢ ᱩᱫᱩᱜᱟ? ᱵᱟᱝ, ᱵᱟᱝ, ᱵᱟᱝ ᱴᱷᱟᱹᱠᱩ ᱦᱤᱡᱩᱜᱼᱟ, ᱵᱟᱝ ᱪᱤᱠᱟᱹᱜᱼᱟ᱾ ᱤᱧ ᱤᱭᱟᱹ ᱵᱟᱲᱟ ᱠᱟᱫᱟ, ᱵᱟᱝ ᱪᱤᱠᱟᱹᱜᱼᱟ᱾ ᱦᱩᱭᱱᱟ? ᱱᱤᱛᱚᱜ ᱫᱚ ᱯᱮᱸᱭᱟᱡᱽ ᱤᱧ ᱜᱮᱫ ᱞᱟᱹᱜᱤᱫ ᱤᱧ, ᱡᱮᱦᱮᱛᱩ ᱵᱤᱞᱤ ᱩᱛᱩᱭ ᱫᱟᱞᱤᱧ ᱚᱱᱟ ᱦᱚᱛᱮᱡ ᱛᱮ᱾ ᱪᱮᱫ? ᱵᱟᱹᱱᱩᱜᱼᱟ? ᱪᱤᱨᱩᱱ ᱥᱟᱯᱷᱟ ᱵᱨᱟᱥ ᱫᱚ ᱵᱟᱹᱱᱩᱜᱼᱟ, ᱠᱤᱱᱛᱩ ᱤᱧᱟᱹᱜ ᱴᱨᱚᱞᱤ ᱨᱮ ᱢᱤᱫᱴᱟᱝ ᱮᱠᱥᱴᱨᱟ ᱵᱨᱟᱥ ᱛᱟᱦᱮᱸ ᱠᱟᱱᱟ᱾ ᱤᱧᱟᱹᱜ ᱴᱨᱚᱞᱤ ᱨᱮ᱾ ᱦᱮᱸ, ᱴᱨᱚᱞᱤ ᱡᱷᱤᱡ ᱢᱮ, ᱧᱮᱞ ᱢᱮ, ᱪᱮᱛᱟᱱ ᱨᱮᱜᱮ ᱢᱮᱱᱟᱜᱼᱟ᱾ ᱤᱧ ᱫᱚ ᱠᱷᱩᱵ ᱮᱠᱴᱟ ᱯᱮᱸᱭᱟᱡᱽ ᱵᱟᱹᱧ ᱠᱩᱥᱤᱭᱟᱜ ᱜᱮᱭᱟ, ᱚᱱᱟ ᱦᱚᱛᱮᱡ ᱛᱮ ᱠᱷᱩᱵ ᱮᱠᱴᱟ ᱫᱚ ᱯᱮᱸᱭᱟᱡᱽ ᱵᱟᱞᱮ ᱩᱛᱩᱭ ᱜᱮᱭᱟ, ᱢᱟᱱᱮ ᱩᱛᱩ ᱨᱮ ᱵᱟᱞᱮ ᱢᱮᱥᱟᱭ ᱜᱮᱭᱟ᱾ ᱛᱚ ᱚᱱᱟᱜᱮ᱾ ᱟᱨ ᱩᱱᱠᱤᱱ ᱫᱚ ᱵᱟᱱᱟ ᱦᱚᱲ ᱜᱮ ᱯᱮᱸᱭᱟᱡᱽ ᱡᱚᱢ ᱫᱚᱢᱮ ᱜᱮᱠᱤᱱ ᱠᱩᱥᱤᱭᱟᱜ ᱜᱮᱭᱟ, ᱠᱤᱱᱛᱩ ᱤᱧ ᱫᱚ ᱵᱮᱪᱟᱨᱟ ᱯᱮᱸᱭᱟᱡᱽ ᱡᱚᱢ ᱦᱚᱸ ᱵᱟᱹᱠᱤᱱ ᱡᱚᱢᱟ, ᱪᱮᱫ ᱤᱧ ᱞᱟᱹᱭᱟ? ᱤᱧ ᱵᱟᱹᱧ ᱠᱩᱥᱤᱭᱟᱜ ᱛᱮ ᱟᱹᱠᱤᱱ ᱦᱚᱸ ᱵᱟᱹᱠᱤᱱ ᱡᱚᱢᱟ, ᱛᱤᱱᱟᱹᱜ ᱠᱤᱱ ᱥᱮᱠᱨᱤᱯᱷᱟᱭᱤᱥᱟ᱾ ᱚᱲᱟᱜ ᱨᱮ ᱡᱚᱠᱷᱚᱱᱤᱧ ᱛᱟᱦᱮᱱᱟ, ᱩᱱᱦᱚᱸ ᱚᱲᱟᱜ ᱨᱮᱱᱟᱜ ᱠᱟᱹᱢᱤ ᱵᱟᱲᱟᱭ ᱜᱤᱭᱟᱹᱧ, ᱢᱮᱱᱠᱷᱟᱱ ᱚᱲᱟᱜ ᱨᱮᱱᱟᱜ ᱠᱟᱹᱢᱤ ᱟᱨ ᱟᱯᱱᱟᱨᱟᱜ ᱵᱷᱟᱲᱟ ᱚᱲᱟᱜ ᱥᱮ ᱡᱚᱠᱷᱚᱱ ᱟᱵᱚ ᱵᱟᱭᱨᱮ ᱨᱮᱵᱚᱱ ᱛᱟᱦᱮᱱᱟ, ᱚᱸᱰᱮᱱᱟᱜ ᱠᱟᱹᱢᱤ ᱟᱹᱰᱤᱴᱟ ᱜᱮ ᱯᱷᱟᱨᱟᱠᱚᱜᱼᱟ᱾ ᱚᱲᱟᱜ ᱨᱮᱫᱚ ᱜᱚᱜᱚ ᱵᱟᱵᱟ ᱥᱮ ᱚᱲᱟᱜ ᱦᱚᱲ ᱩᱢᱩᱞ ᱨᱮᱵᱚᱱ ᱛᱟᱦᱮᱱᱟ, ᱪᱮᱫ ᱢᱮᱱᱟᱜᱼᱟ ᱵᱟᱹᱱᱩᱜᱼᱟ ᱡᱚᱛᱚ ᱚᱲᱟᱜ ᱦᱚᱲ ᱜᱮᱠᱚ ᱵᱩᱡᱟ᱾ ᱴᱟᱠᱟ ᱯᱚᱭᱥᱟ ᱛᱤᱱᱟᱹᱜ ᱜᱟᱱ ᱠᱷᱚᱨᱪᱟᱜ ᱠᱟᱱᱟ ᱵᱟᱝ ᱠᱷᱚᱨᱪᱟᱜ ᱠᱟᱱᱟ, ᱥᱮ ᱚᱲᱟᱜ ᱨᱮ ᱛᱤᱱᱟᱹᱜ ᱜᱟᱱ ᱴᱟᱠᱟ ᱯᱚᱭᱥᱟ ᱢᱮᱱᱟᱜᱼᱟ ᱥᱮ ᱵᱟᱹᱱᱩᱜᱼᱟ, ᱚᱱᱟ ᱦᱚᱸ ᱚᱲᱟᱜ ᱦᱚᱲ ᱠᱚ ᱵᱩᱡᱟ᱾ ᱢᱮᱱᱠᱷᱟᱱ ᱡᱚᱠᱷᱚᱱ ᱟᱵᱚ ᱵᱟᱭᱨᱮ ᱨᱮ ᱟᱯᱱᱟᱨᱟᱜ ᱫᱟᱭᱤᱛᱛᱚ ᱟᱯᱱᱟᱨ ᱛᱮ ᱦᱟᱛᱟᱣ ᱠᱟᱛᱮ ᱵᱚᱱ ᱛᱟᱦᱮᱱᱟ, ᱩᱱ ᱫᱚ ᱟᱹᱰᱤ ᱪᱟᱯ ᱜᱮ ᱟᱹᱭᱠᱟᱹᱜᱼᱟ᱾ ᱪᱮᱫ ᱢᱮᱱᱟᱜᱼᱟ ᱵᱟᱹᱱᱩᱜᱼᱟ, ᱡᱚᱛᱚ ᱨᱮᱭᱟᱜ ᱠᱷᱚᱡᱽ ᱫᱚᱦᱚ, ᱟᱨ ᱡᱚᱛᱚ ᱠᱷᱚᱱᱟᱜ ᱢᱟᱨᱟᱝ ᱫᱚ ᱦᱩᱭᱩᱜ ᱠᱟᱱᱟ ᱴᱟᱠᱟ ᱯᱩᱭᱥᱟᱹ ᱠᱚ ᱵᱮᱯᱟᱨ ᱛᱮ᱾ ᱢᱟᱥ ᱨᱮ ᱚᱲᱟᱜ ᱦᱚᱲ 3-4 ᱦᱟᱡᱟᱨ ᱴᱟᱠᱟ ᱠᱚ ᱠᱳᱞ ᱟᱹᱱᱤᱡ ᱟᱠᱚ, ᱮᱨᱯᱚᱨ ᱚᱸᱰᱮ ᱠᱷᱚᱱᱟᱜ ᱜᱮ ᱚᱲᱟᱜ ᱵᱷᱟᱲᱟ ᱠᱷᱚᱱ ᱮᱛᱚᱦᱚᱵ ᱠᱟᱛᱮ, ᱢᱟᱱᱮ, ᱟᱵᱚ ᱡᱟᱦᱟᱸ ᱛᱤᱱᱟᱹᱜ ᱢᱤᱫ ᱢᱟᱥ ᱨᱮᱱᱟᱜ ᱠᱷᱚᱨᱪᱟ ᱛᱟᱵᱚᱱ ᱟᱨᱠᱤ, ᱩᱛᱩ, ᱵᱩᱞᱩᱝ, ᱥᱩᱱᱩᱢ, ᱡᱚᱛᱚ ᱠᱤᱱᱛᱩ ᱚᱱᱟ 4-5 ᱦᱟᱡᱟᱨ ᱴᱟᱠᱟ ᱠᱷᱚᱱᱟᱜ ᱜᱮ ᱟᱵᱚ ᱪᱟᱞᱟᱣ ᱞᱟᱜᱟᱣ ᱵᱚᱱᱟ᱾ ᱢᱟᱱᱮ, ᱩᱱᱫᱚ ᱚᱲᱟᱜ ᱨᱮᱫᱚ ᱟᱵᱩᱞᱠᱟ ᱴᱟᱠᱟ ᱵᱚᱱ ᱠᱷᱚᱨᱪᱟᱭ ᱨᱮᱦᱚᱸ, ᱠᱤᱱᱛᱩ ᱵᱟᱭᱨᱮ ᱨᱮ ᱛᱟᱦᱮᱸ ᱠᱟᱛᱮ ᱫᱚ ᱚᱱᱟ ᱴᱟᱠᱟ ᱯᱚᱭᱥᱟ ᱠᱷᱚᱨᱪᱟ ᱨᱮᱱᱟᱜ ᱡᱟᱦᱟᱸ ᱯᱚᱨᱤᱢᱟᱱ, ᱚᱱᱟ ᱛᱷᱚᱲᱟ ᱦᱚᱞᱮᱣ ᱠᱚᱢᱚᱜᱼᱟ᱾ ᱠᱟᱨᱚᱱ ᱩᱱ ᱫᱚ ᱵᱚᱦᱚᱜ ᱨᱮ ᱢᱤᱫᱴᱮᱱ ᱡᱤᱱᱤᱥ ᱜᱮ ᱛᱟᱦᱮᱱᱟ ᱡᱮ ᱤᱧ ᱫᱚ ᱚᱱᱟ 3-4 ᱦᱟᱡᱟᱨ ᱥᱮ 4-5 ᱦᱟᱡᱟᱨ ᱴᱟᱠᱟ ᱛᱮᱜᱮ ᱤᱧ ᱫᱚ ᱯᱩᱨᱟᱹ ᱢᱤᱫ ᱢᱟᱥ ᱪᱟᱞᱟᱣ ᱞᱟᱜᱟᱣ ᱤᱧᱟ᱾ ᱦᱮᱸ, ᱱᱤᱭᱟᱹ ᱢᱤᱫᱴᱮᱱ ᱠᱟᱛᱷᱟ ᱢᱮᱱᱟᱜᱼᱟ ᱡᱮ ᱤᱧ ᱫᱚ ᱵᱚᱨᱟᱵᱚᱨ ᱜᱮ ᱠᱟᱹᱴᱤᱡ ᱤᱧ ᱠᱤᱯᱴᱟᱹ ᱜᱮᱭᱟ, ᱢᱟᱱᱮ, ᱴᱟᱠᱟ ᱯᱚᱭᱥᱟ ᱠᱷᱚᱨᱪᱟ ᱠᱷᱚᱱᱟᱜ ᱫᱚ, ᱚᱠᱟ ᱡᱚᱠᱷᱚᱱ ᱫᱚ ᱡᱟᱹᱥᱛᱤ ᱜᱤᱧ ᱠᱷᱚᱨᱪᱟᱭᱟ, ᱵᱟᱠᱷᱟᱱ ᱫᱚ ᱠᱷᱚᱨᱪᱟ ᱜᱮ ᱵᱟᱹᱧ ᱠᱷᱚᱨᱪᱟᱭᱟ, ᱱᱚᱝᱠᱟ ᱤᱧᱟᱹᱜ ᱢᱤᱫᱴᱮᱱ ᱜᱩᱱ ᱢᱮᱱᱟᱜ ᱛᱤᱧᱟᱹ᱾ ᱟᱨ ᱚᱱᱟ ᱠᱷᱚᱱᱟᱜ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱤᱧ ᱫᱚ ᱚᱲᱟᱜ ᱦᱚᱲ ᱢᱟ ᱴᱟᱠᱟᱭ ᱵᱷᱮᱡᱟ ᱟᱹᱧ ᱜᱮᱭᱟ, ᱠᱤᱱᱛᱩ ᱤᱧᱟᱹᱜ ᱵᱮᱥᱤᱨ ᱵᱷᱟᱜᱽ ᱠᱷᱚᱨᱪᱟ ᱜᱮ ᱡᱮᱦᱮᱛᱩ ᱫᱤᱫᱤᱭ ᱪᱟᱞᱟᱣ ᱛᱤᱧᱟᱹ, ᱛᱚ ᱚᱱᱟ ᱦᱚᱛᱮᱡ ᱛᱮ ᱫᱤᱫᱤ ᱡᱟᱦᱟᱸ 4-5 ᱦᱟᱡᱟᱨ ᱥᱮ 3-4 ᱦᱟᱡᱟᱨ ᱴᱟᱠᱟᱭ ᱵᱷᱮᱡᱟ ᱟᱹᱧᱟ, ᱚᱱᱟ ᱠᱷᱚᱱᱟᱜ ᱵᱟᱹᱲᱛᱤ ᱴᱟᱠᱟ ᱦᱚᱸ ᱡᱚᱠᱷᱚᱱ ᱤᱧᱟᱹᱜ ᱯᱨᱚᱭᱳᱡᱚᱱ ᱦᱩᱭᱩᱜᱼᱟ, ᱦᱚᱭᱛᱳ ᱡᱟᱦᱟᱱᱟᱜ ᱤᱧ ᱠᱩᱥᱤᱭᱟᱫᱟ ᱥᱮ ᱡᱟᱦᱟᱱᱟᱜ ᱤᱧ ᱦᱟᱛᱟᱣ ᱫᱚᱨᱠᱟᱨᱚᱜ ᱠᱟᱱ ᱛᱤᱧᱟᱹ, ᱚᱱᱟ ᱫᱚ ᱠᱤᱱᱛᱩ ᱫᱤᱫᱤ ᱜᱮ ᱯᱚᱭᱥᱟᱭ ᱤᱢᱟᱹᱧᱟ᱾ ᱢᱟᱱᱮ, ᱤᱧ ᱫᱚ ᱚᱱᱟ 3-4 ᱦᱟᱡᱟᱨ ᱥᱮ 4-5 ᱦᱟᱡᱟᱨ ᱴᱟᱠᱟ ᱠᱷᱚᱱᱟᱜ ᱫᱚ ᱩᱱ ᱫᱚ ᱚᱱᱟ ᱫᱚ, ᱢᱟᱱᱮ, ᱤᱧᱟᱹᱜ ᱵᱟᱹᱲᱛᱤ ᱠᱷᱚᱨᱪᱟ ᱫᱚ ᱩᱱ ᱫᱚ ᱚᱱᱟ ᱫᱚ ᱵᱟᱝ, ᱩᱱ ᱫᱚ ᱤᱧᱟᱹᱜ ᱵᱟᱹᱲᱛᱤ ᱠᱷᱚᱨᱪᱟ ᱫᱚ ᱩᱱ ᱫᱚ ᱫᱤᱫᱤ ᱜᱮ ᱪᱟᱞᱟᱣ ᱛᱤᱧᱟᱹ᱾ ᱚᱱᱟ ᱦᱩᱭᱩᱜ ᱠᱟᱱᱟ ᱢᱤᱫᱴᱟᱝ ᱟᱹᱰᱤ ᱢᱟᱨᱟᱝ ᱤᱧᱟᱹᱜ, ᱪᱮᱫ ᱤᱧ ᱞᱟᱹᱭᱟ, ᱵᱷᱟᱜᱽᱜᱚ ᱡᱮ ᱢᱤᱫᱴᱟᱝ ᱤᱧ ᱫᱤᱫᱤᱧ ᱧᱟᱢ ᱠᱟᱫᱮᱭᱟ ᱮᱢᱚᱱ ᱡᱮ ᱡᱟᱦᱟᱸᱭ ᱫᱚ ᱤᱧ ᱫᱚ ᱠᱚᱭ ᱪᱷᱚᱴ ᱯᱚᱭᱥᱟᱭ ᱤᱢᱟᱹᱧᱟ᱾ ᱵᱟᱠᱷᱟᱱ ᱫᱚ ᱵᱟᱝ ᱦᱩᱭᱩᱜ ᱜᱮᱭᱟ ᱡᱮ ᱫᱤᱫᱤ ᱛᱟᱠᱚ ᱥᱮ ᱫᱟᱫᱟ ᱛᱟᱠᱚ ᱦᱚᱸ ᱠᱟᱹᱴᱤᱡ ᱠᱳᱭᱯᱷᱚᱛ ᱠᱚ ᱦᱟᱛᱟᱣᱟ, ᱪᱮᱫ ᱮᱢ ᱪᱤᱠᱟᱹᱭᱟ ᱵᱟᱢ ᱪᱤᱠᱟᱹᱭᱟ᱾ ᱠᱤᱱᱛᱩ ᱟᱞᱮ ᱚᱲᱟᱜ ᱦᱚᱲ ᱥᱮ ᱫᱤᱫᱤ ᱛᱟᱠᱚ ᱳᱭᱴᱩᱠᱩ ᱤᱧ ᱴᱷᱮᱱ ᱵᱷᱚᱨᱥᱟ ᱢᱮᱱᱟᱜ ᱛᱟᱠᱚᱣᱟ ᱡᱮ ᱦᱮᱸ, ᱵᱟᱹᱲᱛᱤ ᱫᱚ ᱱᱩᱭ ᱫᱚ, ᱢᱟᱱᱮ, ᱟᱞᱛᱩ ᱯᱷᱟᱞᱛᱩ ᱫᱚ ᱵᱟᱭ ᱠᱷᱚᱨᱪᱟᱭ ᱜᱮᱭᱟ᱾ ᱟᱨ ᱤᱧᱟᱹᱜ ᱞᱟᱦᱟ ᱨᱮᱦᱚᱸ ᱠᱷᱚᱱᱟᱜ ᱦᱚᱸ ᱢᱤᱫᱴᱮᱱ ᱠᱟᱛᱷᱟᱧ ᱞᱟᱹᱭ ᱟᱠᱟᱫ ᱯᱮᱭᱟ ᱡᱮ ᱤᱧ ᱫᱚ ᱤᱧ ᱞᱟᱹᱜᱤᱫ ᱫᱚ ᱛᱤᱱᱟᱹᱜ ᱵᱟᱹᱧ ᱦᱟᱛᱟᱣᱟ, ᱚᱲᱟᱜ ᱦᱚᱲ ᱞᱟᱹᱜᱤᱫ ᱩᱱᱟᱹᱜ ᱤᱧ ᱦᱟᱛᱟᱣᱟ, ᱮᱴᱟᱜ ᱦᱚᱲ ᱞᱟᱹᱜᱤᱫ ᱩᱱᱟᱹᱜ ᱤᱧ ᱪᱤᱱᱛᱟᱹᱭᱟ᱾ ᱛᱚ ᱡᱟᱠ ᱜᱮ, ᱱᱚᱰᱮ ᱯᱮᱸᱭᱟᱡᱽ ᱠᱚ ᱡᱚᱛᱚ, ᱟᱫᱟ, ᱨᱚᱥᱩᱱ ᱟᱨ ᱠᱟᱹᱴᱤᱡ ᱵᱤᱞᱟᱹᱛᱤᱧ ᱜᱮᱫ ᱠᱟᱫᱟ ᱩᱛᱩ ᱞᱟᱹᱜᱤᱫ᱾ ᱟᱨ ᱢᱤᱫᱴᱮᱱ ᱦᱚᱸᱜᱼᱚ ᱱᱟ ᱡᱟᱦᱟᱸ ᱤᱭᱟᱹ ᱯᱮ ᱧᱮᱞ ᱠᱮᱫᱟ, ᱡᱟᱦᱟᱸ ᱫᱚ ᱦᱟᱢᱟᱞ ᱫᱤᱥᱛᱟ, ᱚᱱᱟ ᱫᱚ ᱫᱤᱫᱤᱭᱟᱜ ᱠᱟᱱ ᱜᱮᱭᱟ, ᱩᱱᱤ ᱜᱮ ᱠᱤᱨᱤᱧ ᱟᱹᱫᱤᱧ ᱛᱟᱦᱮᱸᱜᱼᱮ᱾ ᱛᱚ ᱚᱱᱟ ᱨᱮᱜᱮ ᱡᱚᱛᱚᱧ ᱨᱤᱫ ᱠᱟᱹᱫᱟᱹᱧ᱾ ᱟᱨ ᱱᱤᱛᱚᱜ ᱫᱚ ᱩᱛᱩᱧ ᱪᱚᱸᱫᱟᱭ ᱞᱟᱹᱜᱤᱫ ᱤᱧ᱾ ᱟᱨ ᱟᱞᱮ ᱫᱚ ᱢᱤᱫᱴᱮᱱ ᱦᱟᱱᱮ ᱡᱟᱦᱟᱸ ᱠᱚ ᱢᱮᱛᱟᱜ ᱠᱚ 5 ᱞᱤᱴᱟᱨ ᱥᱮ ᱪᱮᱫ ᱠᱚ ᱢᱮᱛᱟᱜᱼᱟ, ᱚᱱᱟ ᱜᱮᱥ ᱢᱮᱱᱟᱜᱼᱟ, ᱦᱚᱯᱚᱱ ᱜᱮᱭᱟ᱾ ᱛᱚ ᱚᱱᱟ ᱦᱚᱸ ᱡᱤᱨᱤ ᱨᱮᱭᱟᱜ ᱠᱟᱱᱟ, ᱤᱧᱟᱹᱜ ᱫᱚ ᱚᱲᱟᱜ ᱨᱮ ᱢᱮᱱᱟᱜ ᱛᱤᱧᱟᱹ ᱤᱧᱟᱹᱜ ᱜᱮᱥ ᱫᱚ᱾ ᱛᱚ ᱱᱚᱣᱟ ᱡᱤᱨᱤ ᱨᱮᱭᱟᱜ ᱜᱮᱥ ᱨᱮ ᱱᱚᱣᱟ ᱨᱮᱜᱮᱧ ᱩᱛᱩᱭ ᱞᱟᱹᱜᱤᱫ ᱤᱧ᱾ ᱟᱨ ᱤᱧ ᱫᱚ ᱠᱷᱩᱵ ᱮᱠᱴᱟ, ᱢᱟᱲᱟᱝ ᱠᱷᱚᱱᱟᱜ ᱜᱤᱧ ᱞᱟᱹᱭ ᱟᱯᱮ ᱠᱟᱱᱟ, ᱤᱧ ᱫᱚ ᱠᱷᱩᱵ ᱮᱠᱴᱟ ᱩᱛᱩ ᱫᱟᱠᱟ ᱫᱚ ᱵᱟᱹᱧ ᱵᱟᱲᱟᱭᱟ᱾ ᱡᱚᱛᱚᱴᱩᱠᱩᱧ ᱵᱟᱲᱟᱭᱟ, ᱡᱚᱛᱚᱴᱩᱠᱩᱧ ᱫᱟᱲᱮᱭᱟᱜ ᱟᱹᱧ, ᱛᱚᱛᱚᱴᱩᱠᱩ ᱜᱤᱧ ᱪᱮᱥᱴᱟᱧ ᱫᱷᱩᱨᱟᱹᱜᱼᱟ᱾ ᱟᱨ ᱱᱚᱰᱮ ᱫᱚ ᱮᱠᱴᱩ, ᱢᱟᱱᱮ, ᱚᱲᱟᱜ ᱨᱮᱫᱚ ᱠᱟᱹᱴᱤᱡ ᱠᱚᱥᱴᱚᱜ ᱟᱵᱚᱱ, ᱪᱮᱫᱟᱜ ᱞᱟᱹᱭ ᱢᱮᱥᱮ, ᱚᱲᱟᱜ ᱨᱮᱫᱚ ᱡᱮᱦᱮᱛᱩ ᱥᱟᱦᱟᱱ ᱛᱮ ᱤᱥᱤᱱ ᱦᱩᱭᱩᱜ ᱜᱮᱭᱟ, ᱫᱤᱭᱮ ᱯᱚᱨ ᱫᱟᱜ ᱠᱚᱨᱮᱱᱟᱜ ᱮᱠᱴᱩ ᱯᱨᱚᱵᱞᱮᱢ, ᱠᱤᱱᱛᱩ ᱱᱚᱰᱮ ᱫᱚ ᱚᱱᱠᱟ ᱫᱚ ᱪᱮᱫ ᱦᱚᱸ ᱵᱟᱝ, ᱱᱚᱰᱮ ᱫᱚ ᱠᱟᱹᱴᱤᱡ ᱥᱩᱠᱷᱟᱹᱞᱤ ᱡᱤᱭᱚᱱ, ᱢᱟᱱᱮ, ᱡᱤᱵᱚᱱ ᱡᱟᱯᱚᱱ ᱮᱫᱟᱞᱮ, ᱱᱚᱣᱟ ᱫᱚ ᱴᱷᱤᱠ᱾ ᱛᱚ ᱮᱱᱛᱮ ᱨᱮᱦᱚᱸ ᱴᱷᱤᱠ ᱜᱮᱭᱟ, ᱱᱚᱰᱮ ᱡᱮᱢᱚᱱ ᱩᱛᱩ ᱫᱟᱠᱟᱭ ᱜᱤᱭᱟᱹᱧ, ᱚᱲᱟᱜ ᱨᱮᱦᱚᱸ ᱚᱱᱠᱟ ᱜᱤᱧ ᱩᱛᱩ ᱫᱟᱠᱟᱭ ᱜᱮᱭᱟ᱾ ᱠᱷᱩᱵ ᱮᱠᱴᱟ ᱫᱚ ᱢᱟᱱᱮ ᱚᱲᱟᱜ ᱨᱮᱦᱚᱸ ᱠᱷᱩᱵ ᱮᱠᱴᱟ ᱯᱨᱚᱵᱞᱮᱢ ᱵᱟᱝ ᱦᱩᱭᱩᱜᱼᱟ᱾ ᱛᱟᱨᱯᱚᱨᱮ ᱚᱲᱟᱜ ᱨᱮᱦᱚᱸ ᱡᱮᱦᱮᱛᱩ ᱜᱮᱥ ᱢᱮᱱᱟᱜᱼᱟ, ᱛᱚ ᱚᱱᱟ ᱦᱚᱛᱮᱡ ᱛᱮᱦᱚᱸ ᱠᱷᱩᱵ ᱮᱠᱴᱟ ᱯᱨᱚᱵᱞᱮᱢ ᱵᱟᱝ ᱦᱩᱭᱩᱜ ᱜᱮᱭᱟ ᱚᱲᱟᱜ ᱨᱮ᱾ ᱠᱟᱨᱚᱱ ᱤᱧ ᱫᱚ ᱵᱮᱥᱤᱨ ᱵᱷᱟᱜᱽ ᱩᱛᱩ ᱫᱟᱠᱟ ᱦᱚᱭᱛᱳ, ᱫᱟᱠᱟ ᱛᱮᱫ ᱫᱚ ᱥᱟᱦᱟᱱ ᱛᱤᱧ ᱫᱟᱠᱟ ᱠᱮᱫ ᱜᱮ, ᱟᱨ ᱩᱛᱩ ᱫᱚ ᱦᱚᱭᱛᱳ ᱜᱮᱥ ᱨᱤᱧ ᱩᱛᱩ ᱠᱮᱫ ᱜᱮ᱾ ᱢᱟ ᱦᱚᱸ ᱚᱱᱟᱜᱮ ᱞᱟᱹᱭᱟᱭ ᱡᱮ ᱩᱛᱩ ᱫᱚ ᱜᱮᱥ ᱨᱮ ᱩᱛᱩᱭ ᱢᱮ ᱟᱨ ᱫᱟᱠᱟ ᱛᱮᱫ ᱥᱟᱦᱟᱱ ᱛᱮ ᱫᱟᱠᱟᱭ ᱢᱮ᱾ ᱟᱥᱚᱞᱮ ᱜᱮᱥ ᱛᱮ ᱩᱛᱩ ᱞᱮᱠᱷᱟᱱ ᱫᱚ ᱪᱤᱠᱟᱹᱜᱼᱟ ᱞᱟᱹᱭ ᱢᱮᱥᱮ, ᱩᱱᱟᱹᱜ ᱪᱟᱲ ᱢᱟᱱᱮ ᱪᱮᱞᱟᱝ ᱠᱚ ᱵᱟᱝ ᱦᱮᱸᱫᱮᱜᱼᱟ, ᱩᱱ ᱫᱚ ᱜᱟᱥᱟᱣ ᱨᱮ ᱠᱚᱥᱴᱚ ᱵᱟᱝ᱾ ᱟᱨ ᱡᱮᱦᱮᱛᱩ ᱜᱚᱜᱚ ᱜᱮ ᱵᱮᱥᱤᱨ ᱵᱷᱟᱜᱽ ᱮ ᱜᱟᱥᱟᱣ ᱜᱮᱭᱟ, ᱛᱚ ᱚᱱᱟ ᱦᱚᱛᱮᱡ ᱛᱮ ᱩᱱᱤ ᱦᱚᱸ ᱢᱤᱛᱟᱹᱧ ᱜᱮᱭᱟᱭ ᱡᱮ ᱟᱢ ᱫᱚ ᱜᱮᱥ ᱨᱮᱜᱮ ᱩᱛᱩᱭ ᱢᱮ, ᱟᱨ ᱤᱧ ᱫᱚ ᱫᱚᱢᱮ ᱪᱮᱞᱟᱝ ᱤᱧ ᱨᱚᱸᱜᱚ ᱦᱚᱪᱚᱭ ᱜᱤᱭᱟᱹᱧ, ᱟᱨ ᱥᱟᱦᱟᱱ ᱛᱮ ᱤᱥᱤᱱ ᱞᱮᱠᱷᱟᱱ ᱫᱚ ᱯᱨᱚᱪᱩᱨ ᱪᱮᱞᱟᱝ ᱨᱚᱸᱜᱚᱜᱼᱟ᱾ ᱟᱨ ᱚᱱᱟ ᱦᱚᱛᱮᱡ ᱛᱮ ᱜᱚᱜᱚ ᱢᱤᱛᱟᱹᱧᱟ ᱡᱮ ᱟᱢ ᱫᱚ ᱜᱮᱥ ᱨᱮᱜᱮ ᱩᱛᱩᱭ ᱢᱮ, ᱡᱮ ᱥᱟᱦᱟᱱ ᱨᱮᱫᱚ ᱵᱟᱝ᱾ ᱟᱨ ᱱᱚᱰᱮ ᱦᱚᱸ ᱜᱮᱥ ᱨᱮ ᱩᱛᱩ ᱵᱟᱲᱟ ᱠᱟᱛᱮ ᱡᱤᱨᱤ ᱦᱤᱨᱤ ᱩᱢᱤ ᱛᱟᱹᱠᱤᱱ ᱫᱚ ᱫᱚᱢᱮ ᱠᱤᱱ ᱢᱤᱛᱟᱹᱧᱟ ᱡᱮ ᱫᱚᱢᱮ ᱩᱛᱩ ᱥᱤᱵᱤᱞ ᱛᱟᱢᱟ, ᱫᱚᱢᱮ ᱩᱛᱩ ᱥᱤᱵᱤᱞ ᱛᱟᱢᱟ, ᱠᱤᱱᱛᱩ ᱚᱛᱚᱴᱟ ᱩᱛᱩ ᱵᱟᱝ ᱵᱟᱹᱧ ᱥᱤᱵᱤᱞ ᱦᱚᱪᱚ ᱫᱟᱲᱮᱭᱟᱜᱼᱟ᱾ ᱟᱨ ᱩᱢᱤᱛᱟ ᱡᱤᱨᱤ ᱛᱟᱹᱠᱤᱱ ᱥᱟᱹᱨᱤ ᱠᱟᱛᱷᱟ ᱞᱟᱹᱭ ᱫᱚ ᱡᱤᱨᱤ ᱨᱮᱫᱚ ᱩᱱᱟᱹᱜ ᱩᱛᱩ ᱫᱟᱠᱟ ᱵᱟᱭ ᱵᱟᱲᱟᱭ ᱨᱮᱦᱚᱸ ᱟᱫᱟᱨᱥ ᱠᱟᱹᱢᱤ ᱠᱚᱫᱚ ᱫᱚᱢᱮ ᱠᱟᱹᱢᱤᱭᱟᱭ᱾ ᱟᱨ ᱩᱢᱤᱛᱟ ᱫᱚ ᱡᱚᱛᱚ ᱠᱤᱪᱷᱩ ᱛᱮᱜᱮ ᱮᱠᱫᱚᱢ ᱢᱟᱱᱮ ᱡᱟᱦᱟᱸ ᱞᱮᱠᱟ ᱩᱛᱩ ᱫᱟᱠᱟᱭ ᱮᱴᱟᱜ ᱠᱟᱹᱢᱤ ᱠᱚ ᱫᱚᱢᱮ ᱠᱟᱹᱢᱤ ᱜᱮᱭᱟ᱾ ᱢᱟᱱᱮ ᱱᱚᱣᱟ ᱫᱚ ᱵᱟᱝ ᱠᱟᱱᱟ ᱡᱮ ᱵᱟᱭᱨᱮ ᱨᱮᱞᱮ ᱛᱟᱦᱮᱱ ᱛᱮ ᱟᱹᱰᱤ ᱦᱚᱲᱜᱮ ᱠᱟᱹᱢᱤ ᱵᱟᱠᱚ ᱵᱟᱲᱟᱭᱟ ᱥᱮ ᱠᱟᱹᱢᱤ ᱠᱚ ᱟᱥᱠᱮᱛᱚᱜᱼᱟ᱾ ᱟᱞᱮ ᱯᱮ ᱦᱚᱲ ᱢᱚᱫᱽᱫᱷᱮ ᱨᱮᱦᱚᱸ ᱚᱱᱠᱟᱱᱟᱜ ᱫᱚ ᱪᱮᱫ ᱦᱚᱸ ᱵᱟᱹᱱᱩᱜ ᱛᱟᱞᱮᱭᱟ ᱡᱮ ᱮᱴᱟᱜ ᱠᱟᱹᱢᱤ ᱞᱮ ᱟᱥᱠᱮᱛᱚᱜᱼᱟ ᱢᱮᱱᱛᱮ᱾ ᱟᱯᱮ ᱦᱚᱸᱯᱮ ᱵᱟᱲᱟᱭ ᱜᱮᱭᱟ ᱯᱮ, ᱡᱚᱛᱚ ᱠᱤᱪᱷᱩ ᱟᱯᱮ ᱥᱟᱞᱟᱜ ᱤᱧ ᱥᱮᱭᱟᱨ ᱜᱮᱭᱟ᱾ ᱛᱚ ᱚᱱᱠᱟ ᱫᱚ ᱪᱮᱫ ᱦᱚᱸ ᱟᱥᱠᱮᱛ ᱫᱚ ᱵᱟᱹᱱᱩᱜ ᱛᱟᱞᱮᱭᱟ᱾ ᱛᱚ ᱡᱚᱛᱚ ᱠᱤᱪᱷᱩᱧ ᱠᱷᱟᱸᱡᱚ ᱠᱟᱫᱟ᱾ ᱟᱨ ᱥᱟᱹᱨᱤ ᱠᱟᱛᱷᱟ ᱞᱟᱹᱭ ᱛᱮ ᱵᱷᱟᱜᱮ ᱴᱷᱤᱠ ᱵᱟᱹᱧ ᱩᱫᱩᱜ ᱫᱟᱲᱮᱭᱟᱯᱮ ᱠᱟᱱᱟ ᱡᱮ ᱪᱮᱫ ᱠᱚᱧ ᱩᱛᱩᱭᱮᱫᱟ ᱵᱟᱹᱧ ᱩᱛᱩᱭᱮᱫᱟ ᱢᱮᱱᱛᱮ, ᱠᱟᱨᱚᱱ ᱤᱧ ᱛᱚ ᱠᱮᱢᱮᱨᱟ ᱥᱟᱵ ᱦᱚᱲ ᱫᱚ ᱵᱟᱹᱱᱩᱜ ᱠᱚᱛᱤᱧᱟ ᱛᱚ, ᱚᱱᱟ ᱦᱚᱛᱮᱡ ᱛᱮ᱾ ᱛᱚ ᱞᱟᱦᱟᱛᱮ ᱯᱮᱸᱭᱟᱡᱽ ᱠᱚᱧ ᱵᱷᱟᱹᱡᱤ ᱠᱟᱫᱟ, ᱯᱮᱸᱭᱟᱡᱽ ᱟᱫᱟ ᱨᱟᱹᱥᱩᱱ ᱚᱱᱟ ᱠᱚᱧ ᱵᱷᱟᱹᱡᱤ ᱠᱟᱫᱟ᱾ ᱫᱮᱱ ᱱᱤᱛᱚᱜ ᱱᱚᱜᱼᱚᱭ ᱴᱚᱢᱮᱴᱳᱧ ᱠᱷᱟᱸᱡᱚ ᱠᱮᱫᱟ, ᱴᱚᱢᱮᱴᱳ ᱠᱷᱟᱸᱡᱚ ᱠᱟᱛᱮ ᱠᱟᱹᱴᱤᱡ ᱤᱧ ᱠᱚᱥᱚ ᱠᱚᱥᱚᱭᱟᱹᱧ᱾ ᱟᱨ ᱤᱧ ᱫᱚ ᱵᱚᱨᱟᱵᱚᱨ ᱜᱮ ᱢᱤᱫᱴᱮᱱ ᱡᱤᱱᱤᱥᱤᱧ ᱠᱩᱥᱤᱭᱟᱜᱼᱟ, ᱢᱟᱱᱮ ᱚᱱᱟ ᱥᱟᱥᱟᱝ ᱠᱚ ᱜᱷᱮᱣᱞᱟ, ᱢᱟᱱᱮ ᱫᱟᱜ ᱛᱮ ᱜᱷᱮᱣᱞᱟ ᱠᱟᱛᱮ ᱮᱢ᱾ ᱚᱱᱟ ᱛᱮᱫᱚ ᱜᱚᱜᱚᱭ ᱢᱤᱛᱟᱹᱧᱟ ᱵᱟᱝᱢᱟ ᱡᱚᱛᱚ ᱠᱤᱪᱷᱩ ᱜᱮ ᱢᱟᱱᱮ ᱢᱚᱡᱽ ᱦᱩᱭᱩᱜᱼᱟ ᱟᱨᱠᱤ, ᱫᱟᱜ ᱦᱚᱸ ᱩᱱᱟᱹᱜ ᱵᱟᱝ ᱨᱚᱸᱜᱚᱜᱼᱟ ᱩᱛᱩ ᱠᱚᱦᱚᱸ, ᱛᱚ ᱚᱱᱟ ᱦᱚᱛᱮᱡ ᱛᱮ᱾ ᱟᱨ ᱤᱧ ᱫᱚ ᱡᱟᱹᱥᱛᱤ ᱡᱤᱱᱤᱥ ᱠᱚ ᱤᱭᱟᱹ ᱵᱟᱹᱧ ᱠᱩᱥᱤᱭᱟᱜᱼᱟ, ᱱᱚᱝᱨᱟ᱾ ᱛᱚ ᱚᱱᱟ ᱦᱚᱛᱮᱡ ᱛᱮ ᱚᱱᱟ ᱡᱟᱦᱟᱸ ᱦᱟᱢᱟᱱ ᱫᱤᱥᱛᱟ ᱨᱮᱱᱟᱜ ᱚᱱᱟ ᱡᱟᱦᱟᱸ ᱠᱳᱴᱳ ᱛᱮ ᱟᱨᱠᱤ, ᱚᱱᱮ ᱚᱱᱟ ᱨᱮᱜᱮ ᱡᱚᱛᱚ ᱠᱤᱪᱷᱩᱧ ᱜᱷᱮᱣᱞᱟᱭ ᱞᱟᱹᱜᱤᱫ ᱤᱧ, ᱢᱟᱱᱮ ᱥᱟᱥᱟᱝ ᱠᱚ ᱟᱨ ᱤᱭᱟᱹ ᱠᱚ, ᱪᱮᱫ ᱠᱚ ᱢᱮᱛᱟᱜ ᱠᱚ, ᱡᱤᱨᱟᱹ ᱠᱚ, ᱚᱱᱟ ᱠᱚ ᱡᱚᱛᱚᱧ ᱜᱷᱮᱣᱞᱟᱭ ᱞᱟᱹᱜᱤᱫ ᱤᱧ ᱟᱨ ᱚᱱᱟᱧ ᱮᱢᱟᱜ ᱟᱹᱧ ᱦᱟᱸᱜ᱾ ᱟᱹᱰᱤᱴᱟ ᱜᱮ ᱩᱛᱩ ᱫᱚ ᱥᱟᱹᱛ ᱟᱠᱟᱱᱟ, ᱱᱤᱛᱚᱜ ᱫᱚ ᱥᱩᱫᱷᱩ ᱫᱟᱜ ᱮᱢᱟᱜ ᱠᱟᱱ ᱠᱷᱟᱱ ᱜᱮ᱾ ᱥᱟᱹᱨᱤ ᱠᱟᱛᱷᱟᱧ ᱞᱟᱹᱭ ᱟᱯᱮ ᱠᱟᱱᱟ, ᱤᱧ ᱫᱚ ᱵᱷᱟᱜᱮ ᱴᱷᱤᱠ ᱫᱚ ᱩᱛᱩ ᱦᱚᱸ ᱵᱟᱹᱧ ᱵᱟᱲᱟᱭᱟ, ᱪᱮᱫ ᱦᱚᱸ ᱵᱟᱹᱧ ᱵᱟᱲᱟᱭᱟ᱾ ᱛᱚ ᱪᱮᱥᱴᱟᱭ, ᱪᱤᱠᱟᱹᱭᱮᱱᱟ? ᱦᱮᱸ? ᱚ᱾ ᱤᱧ ᱫᱚ ᱞᱟᱹᱭᱫᱟᱹᱧ ᱧᱩᱨᱦᱩᱭᱱᱟᱭ ᱥᱮ ᱪᱮᱫ? ᱞᱟᱯᱲᱟ ᱧᱚᱜ ᱜᱮᱭᱟ ᱠᱟᱹᱴᱤᱡ ᱩᱱᱤ ᱢᱟ ᱫᱚ᱾ ᱚᱢᱤᱛᱟ᱾ ᱟᱨᱚ ᱢᱤᱛᱟᱹᱧᱟ ᱦᱟᱸᱜ, ᱧᱩᱛᱩᱢ ᱦᱚᱸ ᱦᱤᱲᱤᱧᱚᱜ ᱛᱤᱧᱟ᱾ ᱛᱚ ᱡᱟᱠ ᱜᱮ, ᱪᱮᱫ ᱤᱧ ᱜᱷᱟᱢᱟ ᱪᱟᱵᱟ ᱟᱠᱟᱱᱟ ᱧᱮᱞ ᱛᱮ᱾ ᱢᱟᱱᱮ ᱱᱤᱛᱚᱜ ᱩᱛᱩ ᱫᱟᱠᱟ ᱛᱮᱜᱮ ᱡᱩᱫᱤ ᱱᱚᱝᱠᱟ ᱚᱵᱚᱥᱛᱷᱟ ᱛᱤᱧ, ᱛᱚ ᱦᱟᱯᱮᱱ ᱫᱤᱱ ᱫᱚ ᱪᱮᱫ ᱤᱧ ᱪᱤᱠᱟᱹᱭᱟ ᱤᱧ ᱫᱚ? ᱱᱤᱛᱚᱜ ᱫᱚ ᱨᱟᱥᱮ ᱞᱟᱹᱜᱤᱫ ᱫᱚ ᱯᱩᱨᱟᱹ ᱢᱤᱫ ᱪᱮᱞᱟᱝ ᱫᱟᱜ ᱤᱧ ᱫᱩᱞᱟᱜᱼᱟ ᱟᱨᱤᱧ ᱰᱷᱟᱠᱚᱱ ᱠᱟᱜ ᱟᱹᱧ, ᱦᱮᱰᱮᱡᱚᱜᱼᱟ, ᱛᱟᱨᱯᱚᱨᱮ ᱟᱫᱚᱧ ᱟᱬᱜᱚ ᱠᱟᱜ ᱟᱹᱧ ᱟᱨ ᱦᱟᱸᱜ ᱫᱟᱠᱟ ᱞᱤᱧ ᱡᱚᱢᱟ ᱩᱱ ᱜᱷᱟᱹᱲᱤᱡ᱾ ᱟᱯᱮ ᱯᱮ ᱪᱤᱱᱛᱟᱹ ᱫᱟ ᱡᱮ ᱩᱱᱟᱹᱜ ᱫᱟᱜ ᱪᱮᱫᱟᱜ ᱤᱧ ᱫᱩᱞ ᱟᱫᱟ? ᱟᱥᱚᱞ ᱤᱧ ᱵᱚᱦᱩ ᱪᱤᱱᱛᱟᱹ ᱛᱤᱧ, ᱤᱧ ᱞᱟᱹᱭᱫᱟᱹᱧ ᱡᱩᱫᱤ ᱫᱟᱜ ᱢᱚᱫᱽᱫᱷᱮ ᱡᱩᱫᱤ ᱠᱟᱹᱴᱤᱡ ᱥᱟᱥᱟᱝ ᱥᱟᱥᱟᱝ ᱥᱚ ᱠᱟᱱᱟ, ᱠᱟᱹᱴᱤᱡ ᱥᱟᱥᱟᱝ ᱤᱧ ᱰᱷᱮᱨ ᱠᱟᱜ, ᱚᱱᱟ ᱠᱷᱟᱹᱛᱤᱨ ᱚᱱᱟ ᱤᱱᱟᱹ ᱠᱷᱟᱱ ᱫᱚ ᱠᱚᱢᱚᱜᱼᱟ, ᱚᱱᱟᱛᱮ ᱩᱱᱟᱹᱜ ᱫᱟᱜ ᱤᱧ ᱮᱢᱟᱣ ᱠᱟᱫᱟ᱾ ᱤᱧ ᱫᱚ ᱵᱟᱨ ᱵᱟᱨᱤᱧ ᱞᱟᱹᱭ ᱟᱯᱮ ᱠᱟᱱᱟ, ᱤᱧ ᱫᱚ ᱩᱛᱩ ᱫᱟᱠᱟ ᱫᱚ ᱵᱟᱹᱧ ᱵᱟᱲᱟᱭᱟ, ᱠᱤᱱᱛᱩ ᱥᱚᱛᱛᱤ ᱥᱚᱛᱛᱤ ᱜᱤᱧ ᱞᱟᱹᱭ ᱫᱟ, ᱢᱟᱱᱮ ᱩᱱᱟᱹᱜ ᱵᱷᱟᱜᱮ ᱴᱷᱤᱠ ᱫᱚ ᱵᱟᱹᱧ ᱵᱟᱲᱟᱭᱟ᱾ ᱜᱚᱜᱚ ᱡᱟᱦᱟᱸ ᱞᱮᱠᱟᱧ ᱧᱮᱞ ᱠᱟᱫᱮᱭᱟ ᱟᱨ ᱟᱱᱫᱟᱡᱽ ᱱᱤᱭᱮ ᱠᱷᱩᱵ ᱯᱨᱚᱵᱞᱮᱢ ᱛᱤᱧ, ᱵᱟᱹᱧ ᱟᱱᱫᱟᱡᱽ ᱫᱟᱲᱮᱭᱟᱜ ᱠᱟᱱᱟ᱾ ᱪᱤᱠᱟᱹᱭᱟᱢ, ᱵᱟᱫᱽᱫᱷᱚ ᱠᱟᱛᱮ ᱚᱱᱠᱟ ᱜᱮ ᱠᱚᱨᱟᱣ ᱦᱩᱭᱩᱜᱼᱟ᱾ ᱛᱚ ᱜᱟᱛᱮ ᱠᱚ, ᱩᱛᱩ ᱫᱚᱧ ᱥᱟᱹᱛ ᱠᱟᱫᱟ ᱟᱨ ᱧᱮᱞᱚᱜ ᱠᱟᱱᱟ ᱪᱮᱫᱠᱟ ᱧᱮᱞᱚᱜ ᱠᱟᱱᱟ, ᱨᱟᱥᱮ ᱢᱤᱫ ᱫᱷᱟᱨᱮ ᱟᱨ ᱟᱹᱞᱩ ᱢᱤᱫ ᱫᱷᱟᱨᱮ ᱚᱱᱠᱟ ᱧᱮᱞᱚᱜ ᱠᱟᱱᱟ᱾ ᱛᱚ ᱩᱛᱩ, ᱦᱟᱱᱛᱮ ᱫᱚ ᱨᱟᱥᱮ, ᱱᱚᱛᱮ ᱫᱚ ᱟᱹᱞᱩ᱾ ᱵᱤᱞᱤ ᱥᱮᱫᱚᱧ ᱮᱢ ᱠᱟᱜᱼᱟ ᱟᱨ ᱱᱚᱣᱟ ᱨᱩᱢ ᱠᱟᱹᱴᱤᱡ ᱢᱩᱪᱷᱟᱹᱣ ᱜᱚᱫ ᱠᱟᱜ ᱟᱹᱧ, ᱠᱟᱨᱚᱱ ᱥᱩᱱᱩᱢ ᱠᱟᱱᱟ ᱛᱚ, ᱫᱚᱢᱮ ᱪᱮᱴ ᱪᱮᱴ ᱜᱮ ᱟᱹᱭᱠᱟᱹᱜ ᱠᱟᱱᱟ᱾ ᱛᱚ ᱴᱷᱤᱠ ᱜᱮᱭᱟ᱾ ᱛᱚ ᱵᱤᱞᱤ ᱚᱱᱠᱟᱧ ᱪᱚᱸᱫᱟ ᱦᱚᱴᱚ ᱠᱟᱫᱟ, ᱤᱧ ᱢᱩᱪᱷᱟᱹᱣ ᱵᱟᱲᱟᱭᱮᱫ ᱛᱟᱦᱮᱸᱫ ᱛᱚ, ᱟᱨ ᱵᱤᱞᱤ ᱵᱟᱨ ᱦᱚᱲ ᱵᱟᱨᱭᱟ ᱵᱤᱞᱤ᱾ ᱛᱚ ᱟᱹᱞᱤᱧ ᱫᱚ ᱫᱟᱠᱟ ᱞᱤᱧ ᱡᱚᱢ ᱫᱟᱞᱤᱧ ᱟᱨ ᱱᱚᱜᱼᱚᱭ ᱛᱟᱹᱞᱤᱧ ᱟᱹᱞᱤᱧᱟᱜ ᱫᱟᱠᱟ, ᱟᱨ ᱱᱚᱜᱼᱚᱭ ᱛᱚᱨᱟ ᱚᱢᱤᱛᱟ ᱫᱩᱣᱟᱹᱨ ᱮ ᱥᱤᱧ ᱠᱟᱛᱟᱞᱤᱧ ᱠᱟᱱᱟ, ᱡᱟᱛᱮ ᱦᱚᱲ ᱟᱞᱚ ᱠᱚ ᱧᱮᱞ ᱞᱤᱧ ᱢᱟ ᱟᱹᱞᱤᱧ ᱛᱤᱱᱟᱹᱜ ᱠᱟᱛᱮ ᱫᱟᱠᱟ ᱞᱤᱧ ᱡᱚᱢ ᱫᱟ᱾ ᱱᱚᱜᱼᱚᱭ ᱛᱟᱹᱞᱤᱧ ᱵᱤᱞᱤ, ᱟᱹᱞᱤᱧᱟᱜ ᱫᱚ ᱵᱟᱝ, ᱥᱤᱢᱟᱜ᱾ ᱟᱨ ᱱᱚᱜᱼᱚᱭ ᱩᱛᱩ ᱯᱩᱨᱟᱹ ᱟᱨᱟᱜ ᱜᱮ ᱧᱮᱞᱚᱜ ᱠᱟᱱᱟ, ᱢᱟᱹᱨᱤᱪ ᱛᱮᱫᱚ ᱵᱟᱝᱟ᱾ ᱮ, ᱡᱚᱢ ᱦᱚᱫ ᱢᱮ ᱛᱟᱲᱟᱛᱟᱲᱤ, ᱟᱨ ᱠᱟᱹᱴᱤᱡ ᱞᱟᱹᱭ ᱢᱮ ᱪᱮᱫ ᱠᱚ ᱩᱛᱩ ᱦᱩᱭ ᱠᱟᱱᱟ᱾ ᱞᱟᱹᱭ ᱢᱮ ᱱᱟ, ᱫᱟᱞ ᱢᱮᱭᱟ ᱞᱟᱝ᱾ ᱞᱟᱹᱭ ᱢᱮ ᱛᱟᱲᱟᱛᱟᱲᱤ, ᱛᱟᱲᱟᱛᱟᱲᱤ᱾ ᱯᱷᱟᱥᱴ, ᱯᱷᱟᱥᱴ, ᱛᱟᱲᱟᱛᱟᱲᱤ, ᱛᱟᱲᱟᱛᱟᱲᱤ, ᱛᱟᱲᱟᱛᱟᱲᱤ ᱡᱚᱢ ᱢᱮ᱾ ᱚᱱᱟ ᱫᱚ ᱦᱩᱭᱩᱜ ᱠᱟᱱᱟ᱾ ᱥᱤᱵᱤᱞᱚᱜ ᱨᱮᱦᱚᱸ ᱱᱩᱭ ᱫᱚ ᱵᱟᱭ ᱢᱮᱛᱟᱹᱧᱟ ᱡᱮ ᱵᱷᱟᱜᱮ ᱥᱤᱵᱤᱞ ᱠᱟᱱᱟ, ᱵᱩᱡᱽ ᱫᱟᱯᱮ? ᱱᱩᱭ ᱫᱚ ᱱᱚᱣᱟ ᱫᱚ ᱡᱚᱱᱢᱚᱜᱚᱛᱚ ᱤᱭᱟᱹ ᱠᱟᱱ ᱛᱟᱭᱟ, ᱫᱳᱥ ᱠᱟᱱ ᱛᱟᱭᱟ᱾ ᱚᱵᱚᱥᱥᱳᱭ᱾ ᱟᱞᱟᱝᱟᱜ ᱥᱟᱹᱜᱟᱹᱭ ᱫᱚ ᱡᱚᱱᱢᱚ ᱡᱚᱱᱢᱟᱱᱛᱚᱨ ᱫᱷᱚᱨᱮ ᱠᱟᱱᱟ᱾ ᱛᱚ ᱴᱷᱤᱠ ᱜᱮᱭᱟ, ᱟᱹᱞᱤᱧ ᱫᱚᱞᱤᱧ ᱡᱚᱢ ᱞᱮᱜᱮ ᱞᱤᱧ, ᱠᱟᱨᱚᱱ ᱯᱨᱚᱪᱩᱨ ᱨᱮᱸᱜᱮᱡ ᱠᱟᱜ ᱞᱤᱧᱟ ᱥᱮᱛᱟᱜ ᱠᱷᱚᱱᱟᱜ, ᱥᱩᱫᱷᱩ ᱪᱟ ᱞᱤᱧ ᱧᱩ ᱠᱟᱫᱟ, ᱪᱟ ᱵᱤᱥᱠᱩᱴ ᱟᱨ ᱪᱮᱫ ᱦᱚᱸ ᱵᱟᱹᱞᱤᱧ ᱡᱚᱢ ᱠᱟᱫ ᱛᱟᱦᱮᱸᱫ ᱞᱤᱧ᱾ ᱛᱚ ᱪᱚᱞᱚ᱾ ᱛᱚ ᱜᱟᱛᱮ ᱠᱚ, ᱡᱚᱢ ᱥᱟᱹᱛ ᱠᱟᱫᱟᱞᱤᱧ ᱟᱨ ᱡᱚᱢ ᱥᱟᱹᱛ ᱠᱟᱛᱮ ᱱᱤᱛᱚᱜ ᱫᱚ ᱠᱳᱱᱳ ᱠᱟᱹᱢᱤ ᱵᱟᱹᱱᱩᱜᱼᱟ, ᱡᱟᱹᱯᱤᱫ ᱵᱟᱲᱟᱭᱟᱞᱤᱧ ᱦᱟᱸᱜ᱾ ᱡᱟᱦᱟᱸᱭ ᱡᱟᱦᱟᱸ ᱞᱮᱠᱟ ᱟᱨᱠᱤ, ᱚᱠᱚᱭ ᱫᱚ ᱵᱷᱤᱰᱤᱭᱳ ᱠᱚᱞᱤᱧ ᱧᱮᱞᱟ, ᱚᱠᱚᱭ ᱫᱚ ᱡᱟᱹᱯᱤᱫᱟᱞᱤᱧ, ᱚᱱᱮ ᱚᱱᱠᱟ᱾ ᱟᱨ ᱱᱚᱜᱼᱚᱭ ᱡᱚᱢ ᱠᱟᱛᱮ ᱛᱷᱟᱹᱨᱤ ᱠᱚ ᱡᱚᱛᱚ ᱞᱤᱧ ᱫᱚᱦᱚ ᱦᱚᱴᱚ ᱠᱟᱫᱟ, ᱟᱨ ᱚᱱᱛᱮ ᱠᱟᱹᱴᱤᱡ ᱫᱟᱜ ᱠᱮᱫᱟ᱾ ᱮᱠᱪᱩᱭᱮᱞᱤ ᱡᱚᱢ ᱡᱚᱢ ᱛᱮᱜᱮ ᱫᱟᱜ ᱠᱮᱫᱟᱭ, ᱛᱚ ᱚᱱᱟ ᱠᱷᱟᱹᱛᱤᱨ ᱛᱮ ᱛᱟᱲᱟᱛᱟᱲᱤ ᱪᱷᱟᱫᱽ ᱨᱮ ᱢᱟᱱᱮ ᱡᱟᱢᱟ ᱠᱚ ᱢᱮᱞᱟᱣ ᱛᱟᱦᱮᱸ ᱠᱟᱱᱟ, ᱛᱚ ᱚᱱᱟ ᱠᱷᱟᱹᱛᱤᱨ ᱛᱮ ᱡᱟᱢᱟ ᱠᱚ ᱟᱹᱜᱩ ᱞᱤᱧ ᱪᱟᱞᱟᱣ ᱜᱚᱫ ᱱᱟᱞᱤᱧ, ᱛᱚ ᱚᱱᱟ ᱛᱟᱲᱟᱛᱟᱲᱤ ᱡᱚᱢ ᱠᱟᱛᱮ ᱞᱤᱧ ᱫᱚᱦᱚ ᱦᱚᱴᱚ ᱠᱟᱫᱟᱞᱤᱧ᱾ ᱛᱚ ᱱᱤᱛᱚᱜ ᱫᱚ ᱜᱟᱥᱟᱣ ᱦᱚᱸ ᱟᱥᱠᱮᱛ ᱜᱮ ᱟᱹᱭᱠᱟᱹᱜ ᱠᱟᱱᱟ᱾ ᱮᱠᱟᱞ ᱛᱮ ᱦᱟᱸᱜ ᱟᱹᱭᱩᱵ ᱵᱮᱲᱟ ᱞᱤᱧ ᱜᱟᱥᱟᱣ ᱟᱹᱞᱤᱧ ᱵᱤᱠᱮᱞ ᱥᱮᱫ, ᱜᱟᱥᱟᱣ ᱠᱟᱛᱮ ᱮᱠᱟᱞ ᱛᱮ ᱦᱟᱸᱜ ᱫᱟᱠᱟ ᱟᱹᱜᱩ ᱞᱤᱧ ᱪᱚᱸᱫᱟᱭᱟ᱾ ᱟᱨ ᱫᱮᱠᱷᱤ ᱦᱟᱸᱜ ᱜᱮᱥ ᱛᱤᱱᱟᱹᱜ ᱜᱟᱱ ᱢᱮᱱᱟᱜᱼᱟ, ᱛᱮᱦᱮᱧ ᱫᱚ ᱦᱟᱸᱜ ᱜᱮᱥ ᱵᱷᱚᱨᱟᱣ ᱠᱚ ᱪᱟᱞᱟᱣ ᱞᱟᱜᱟᱣ ᱞᱤᱧᱟ᱾ ᱛᱚ ᱮᱠᱪᱩᱭᱮᱞᱤ ᱢᱮᱥ ᱨᱮ ᱛᱟᱦᱮᱸ ᱫᱚ ᱢᱟᱱᱮ ᱱᱤᱡᱮᱨᱟᱜ ᱜᱮ ᱡᱚᱛᱚ ᱠᱤᱪᱷᱩ, ᱚᱲᱟᱜ ᱨᱮᱫᱚ ᱡᱚᱛᱚ ᱠᱤᱪᱷᱩ ᱥᱩᱨ ᱨᱮᱢ ᱧᱟᱢᱟ, ᱟᱨ ᱱᱚᱰᱮ ᱫᱚ ᱠᱤᱪᱷᱩᱴᱟ ᱟᱹᱜᱩᱭ ᱦᱩᱭᱩᱜᱼᱟ ᱱᱤᱡᱮᱛᱮ᱾ ᱛᱚ ᱛᱷᱚᱲᱟ ᱯᱨᱚᱵᱞᱮᱢ ᱦᱩᱭᱩᱜ ᱜᱮᱭᱟ, ᱠᱟᱨᱚᱱ ᱚᱲᱟᱜ ᱨᱮᱱᱟᱜ ᱤᱭᱟᱹ ᱛᱚ, ᱪᱮᱫ ᱠᱚ ᱞᱟᱹᱭᱟ, ᱢᱟᱱᱮ ᱚᱲᱟᱜ ᱨᱮᱱᱟᱜ ᱡᱟᱦᱟᱸ ᱚᱵᱵᱷᱟᱥ ᱠᱚ, ᱚᱱᱟ ᱠᱚ ᱵᱟᱝ ᱪᱟᱵᱟ ᱞᱟᱹᱜᱤᱫᱚᱜᱼᱟ ᱱᱚᱰᱮ ᱫᱚ᱾ ᱛᱚ ᱦᱮᱸ, ᱴᱷᱤᱠ ᱜᱮᱭᱟ, ᱪᱮᱫ ᱟᱫᱚᱧ ᱞᱟᱹᱭᱟ, ᱪᱚᱞᱚ ᱛᱮᱦᱮᱧ ᱞᱮᱠᱟ ᱫᱚ ᱱᱚᱰᱮ ᱜᱮ, ᱧᱟᱯᱟᱢ ᱦᱩᱭᱩᱜᱼᱟ ᱟᱨᱚ ᱱᱟᱣᱟ ᱢᱤᱫᱴᱮᱱ ᱵᱞᱚᱜ ᱟᱛᱮ᱾ ᱛᱚ ᱴᱟᱴᱟ᱾